ᱟᱢ ᱫᱚ ᱚᱱᱛᱚᱨ ᱟᱨᱛᱤ ᱨᱮᱱ ᱪᱮᱱᱮᱞ ᱨᱮᱱ ᱚᱱᱟᱨ ᱠᱟᱱ ᱜᱮᱭᱟᱢ ᱛᱚ? ᱦᱮᱸ, ᱦᱮᱸ, ᱦᱮᱸ᱾ ᱚ, ᱟᱫᱚ ᱢᱤᱫᱴᱮᱡ ᱵᱷᱤᱰᱤᱭᱳᱢ ᱟᱯᱞᱳᱰ ᱠᱟᱫᱟ᱾ ᱟᱪᱪᱷᱟ᱾ 10 ᱛᱟᱹᱨᱤᱠᱷ ᱨᱮᱭᱟᱜ ᱠᱟᱱᱟ᱾ ᱟᱪᱪᱷᱟ᱾ ᱦᱮᱸ, ᱟᱫᱚ ᱚᱱᱟ ᱵᱷᱤᱰᱤᱭᱳ ᱪᱮᱫ ᱵᱟᱵᱚᱫ ᱛᱮᱢ ᱟᱯᱞᱳᱰ ᱠᱟᱫᱟ, ᱚᱱᱟ ᱵᱟᱨᱮᱛᱮᱢ ᱵᱟᱰᱟᱭ ᱜᱮᱭᱟᱢ ᱟᱢ? ᱚᱠᱟ ᱵᱟᱨᱮᱛᱮ? ᱚᱱᱟ ᱵᱷᱤᱰᱤᱭᱳ ᱵᱟᱨᱮᱛᱮ, ᱵᱷᱤᱰᱤᱭᱳᱢ ᱟᱯᱞᱳᱰ ᱠᱟᱫᱟ, ᱚᱱᱟ ᱨᱮᱢ ᱨᱚᱲ ᱵᱟᱲᱟ ᱠᱟᱫᱟᱢ᱾ ᱪᱮᱫ ᱮᱱᱛᱮᱢ ᱞᱟᱹᱭᱟ ᱛᱚᱵᱮ, ᱚᱠᱟᱴᱟᱜ? ᱦᱮᱸ? ᱚᱠᱟᱴᱟᱜ ᱮᱱᱛᱮ, ᱚᱠᱟᱴᱟᱜ? 10 ᱛᱟᱹᱨᱤᱠᱷ ᱚᱠᱟᱴᱟᱜ ᱵᱷᱤᱰᱤᱭᱳᱢ ᱟᱯᱞᱳᱰ ᱠᱟᱫᱟ? ᱱᱤᱭᱟᱹ 10 ᱡᱩᱱ 2026᱾ ᱟᱨᱮ, ᱵᱷᱤᱰᱤᱭᱳᱧ ᱟᱯᱞᱳᱰ ᱤᱫᱤᱭᱮᱫᱟ, ᱟᱫᱚ ᱚᱠᱟᱴᱟᱜ ᱠᱟᱱᱟᱢ ᱞᱟᱹᱭᱟ ᱛᱚᱵᱮ ᱵᱟᱝ? ᱦᱮᱸ, ᱴᱟᱭᱴᱮᱞ ᱮᱢ ᱞᱟᱜᱟᱣ ᱠᱟᱫᱟ ᱵᱚᱞᱮ ᱵᱟᱨᱭᱟ ᱮᱸᱜᱟᱛ ᱜᱤᱫᱽᱨᱟᱹ, ᱛᱤᱱᱴᱤ ᱠᱚᱲᱟ ᱜᱷᱚᱯ ᱜᱷᱚᱯ, ᱱᱚᱝᱠᱟᱢ ᱴᱟᱭᱴᱮᱞ ᱮᱢ ᱞᱟᱜᱟᱣ ᱠᱟᱫᱟ᱾ ᱟᱪᱪᱷᱟ, ᱟᱪᱪᱷᱟ, ᱟᱪᱪᱷᱟ᱾ ᱦᱮᱸ, ᱟᱫᱚ ᱚᱱᱟ ᱵᱟᱨᱮᱛᱮ ᱟᱢ ᱡᱟᱦᱟᱱᱟᱜ ᱮᱢ ᱵᱟᱰᱟᱭᱟᱢ? ᱚᱱᱟ ᱵᱟᱨᱮ ᱛᱮᱫᱚ ᱪᱮᱫ ᱤᱧ ᱵᱟᱲᱟᱭᱟ? ᱡᱮ ᱚᱱᱟᱨᱮ ᱢᱮᱱᱟᱜᱼᱟ, ᱤᱱᱟᱹᱜᱤᱧ ᱵᱟᱲᱟᱭᱟ᱾ ᱦᱮᱸ, ᱟᱫᱚ ᱵᱟᱢ ᱵᱟᱲᱟᱭ ᱠᱷᱟᱡ ᱫᱚ ᱪᱮᱫᱟᱜ ᱮᱢ ᱟᱯᱞᱳᱰ ᱠᱟᱫᱟ ᱚᱱᱟ ᱵᱟᱨᱮᱛᱮ ᱵᱷᱤᱰᱤᱭᱳ? ᱚᱱᱟ ᱵᱟᱨᱮᱛᱮ ᱟᱢ ᱯᱟᱛᱟ ᱞᱟᱜᱟᱣ ᱟᱢᱟ ᱪᱟᱦᱤᱭᱮ ᱥᱮ ᱪᱮᱫ ᱞᱮᱠᱟ? ᱡᱟᱦᱟᱸᱭᱟᱜ ᱡᱤᱱᱫᱮᱜᱤ ᱥᱟᱛᱮ ᱪᱮᱫᱟᱜ ᱮᱢ ᱠᱷᱮᱞᱣᱟᱲ ᱮᱫᱟ ᱟᱢ? ᱦᱳᱭ, ᱚᱱᱟ ᱢᱮᱱ ᱠᱟᱛᱷᱟ ᱫᱚ ᱠᱟᱱᱟ᱾ ᱱᱚᱛᱮ ᱟᱸᱡᱚᱢ ᱢᱮ, ᱤᱧ ᱫᱚ ᱡᱟᱦᱟᱸᱭᱟᱜ ᱡᱤᱱᱫᱮᱜᱤ ᱥᱚᱸᱜᱮ ᱫᱚ ᱠᱷᱮᱞᱣᱟᱲ ᱫᱚ ᱵᱟᱹᱱᱩᱜᱼᱟ᱾ ᱚᱱᱟ ᱫᱚ ᱡᱟᱦᱟᱸᱭᱮ ᱢᱮᱱ ᱮᱫᱟ, ᱩᱱᱤᱭ ᱢᱮᱱ ᱠᱟᱫᱟ, ᱩᱱᱤ ᱚᱠᱚᱭ ᱠᱟᱱᱟ, ᱚᱠᱚᱭ? ᱪᱮᱱᱮᱞ ᱫᱚ ᱟᱢᱟᱜ ᱪᱮᱱᱮᱞ ᱠᱷᱚᱡ ᱜᱮ ᱛᱚ ᱚᱱᱟ ᱫᱚ ᱟᱯᱞᱳᱰ ᱠᱟᱱᱟ ᱛᱚ? ᱦᱮᱸ, ᱦᱮᱸ, ᱤᱧᱟᱹᱜ ᱪᱮᱱᱮᱞ ᱠᱷᱚᱡ ᱜᱮ ᱟᱯᱞᱳᱰ ᱠᱟᱱᱟ᱾ ᱯᱚᱦᱞᱮ ᱟᱢ ᱡᱟᱦᱟᱱᱟᱜ ᱮᱢ ᱟᱯᱞᱳᱰ ᱮᱫ ᱠᱟᱱ ᱠᱷᱟᱡ, ᱚᱱᱟ ᱵᱟᱨᱮᱛᱮ ᱯᱟᱛᱟ ᱞᱟᱜᱟᱣ ᱢᱮ ᱵᱟᱲᱤᱭᱟ ᱛᱮ᱾ ᱢᱚᱡᱽ ᱤᱭᱩᱴᱩᱵᱟᱨ ᱠᱟᱱᱟᱢ ᱠᱟᱱ ᱠᱷᱟᱡ ᱫᱚᱢ᱾ ᱟᱫᱚ ᱯᱟᱦᱞᱮ ᱩᱱᱤ ᱡᱟᱦᱟᱱᱟᱜ ᱮ ᱞᱟᱹᱭ ᱠᱟᱜ ᱢᱮᱭᱟ, ᱚᱱᱟ ᱫᱚ ᱪᱮᱫᱟᱜ ᱮᱢ ᱟᱯᱞᱳᱰ ᱮᱫᱟ? ᱯᱟᱦᱞᱮ ᱩᱱᱤᱭᱟᱜ ᱜᱷᱟᱨᱚᱸᱡᱽ ᱨᱮᱱ ᱦᱚᱲ ᱥᱟᱛᱮ ᱟᱢ ᱯᱟᱦᱞᱮ ᱜᱟᱞᱢᱟᱨᱟᱣ ᱢᱮ, ᱪᱮᱫ ᱢᱮᱴᱟᱨ ᱠᱟᱱᱟ ᱵᱟᱝ ᱠᱟᱱᱟ᱾ ᱟᱫᱚ ᱩᱱᱤ ᱞᱟᱹᱭᱟ, ᱩᱱᱤ ᱚᱠᱚᱭᱮ ᱨᱚᱲ ᱠᱟᱫᱟ ᱩᱱᱤ᱾ ᱟᱢᱟᱜ ᱫᱚ ᱱᱤᱭᱟᱹ ᱫᱳᱥ ᱫᱚ ᱵᱟᱹᱱᱩᱜᱼᱟ, ᱦᱟᱝ? ᱤᱧᱟᱹᱜ ᱫᱚ ᱪᱮᱫ ᱫᱳᱥ? ᱩᱱᱤ ᱟᱡ ᱮ ᱞᱟᱹᱭ ᱠᱮᱫᱟ᱾ ᱦᱮᱸ, ᱛᱚ ᱛᱟᱦᱚᱞᱮ ᱟᱢ ᱚᱱᱟ ᱠᱚ ᱟᱯᱞᱳᱰ ᱡᱟᱛᱮ ᱡᱟᱦᱟᱸᱭᱟᱜ ᱯᱷᱮᱠ ᱱᱤᱭᱩᱡᱽ ᱪᱟᱞᱟᱣ ᱞᱟᱹᱜᱤᱫ ᱱᱤᱭᱟᱹ ᱨᱮ ᱪᱮᱫ ᱠᱟᱨᱣᱟᱭ ᱦᱩᱭᱩᱜᱼᱟ, ᱵᱟᱲᱟᱭ ᱜᱮᱭᱟᱢ ᱟᱢ? ᱟᱫᱚ ᱤᱧ ᱛᱷᱚᱨ ᱵᱟᱹᱧ ᱢᱮᱱ ᱠᱟᱫᱟ, ᱢᱮᱱ ᱫᱚ ᱩᱱᱤᱭ ᱢᱮᱱ ᱠᱟᱫᱟ᱾ ᱩᱱᱤ ᱫᱚ ᱡᱟᱦᱟᱸᱭ ᱢᱮᱱ ᱠᱟᱫᱟᱭ, ᱟᱢ ᱟᱢᱟᱜ ᱟᱢᱟᱜ ᱤᱭᱩᱴᱤᱭᱩᱵ ᱛᱷᱚᱲᱟ, ᱟᱪᱪᱷᱟ, ᱚᱱᱟ ᱨᱮᱭᱟᱜ ᱰᱤᱴᱮᱞᱥ ᱟᱢ ᱜᱩᱜᱚᱞ ᱨᱮ ᱥᱟᱨᱪ ᱢᱮ ᱭᱟ ᱠᱨᱳᱢ ᱨᱮ ᱥᱟᱨᱪ ᱢᱮ ᱭᱟ ᱪᱮᱴ ᱡᱤᱯᱤᱴᱤ ᱢᱮ, ᱵᱚᱞᱮ ᱱᱤᱭᱟᱹ ᱠᱚ ᱟᱹᱣᱲᱤ ᱠᱟᱛᱷᱟ ᱯᱟᱥᱱᱟᱣ ᱞᱟᱹᱜᱤᱫ ᱯᱷᱮᱠ ᱟᱭᱰᱤ ᱤᱭᱟᱹ ᱨᱮ ᱪᱟᱞᱟᱣ ᱠᱟᱛᱮ, ᱤᱭᱟᱹ ᱯᱟᱥᱱᱟᱣ ᱨᱮ ᱥᱳᱥᱟᱞ ᱢᱤᱰᱤᱭᱟ ᱨᱮ ᱤᱭᱟᱹ ᱠᱟᱛᱮ ᱪᱮᱫ ᱠᱟᱨᱣᱟᱭ ᱦᱩᱭ ᱫᱟᱲᱮᱭᱟᱜᱼᱟ, ᱚᱱᱟ ᱠᱷᱟᱹᱞᱤ ᱟᱢ ᱯᱟᱛᱟ ᱞᱟᱜᱟᱣ ᱢᱮ᱾ ᱚᱠᱚᱭ ᱵᱤᱨᱩᱫᱷ ᱨᱮ ᱠᱟᱨᱣᱟᱭ ᱦᱩᱭᱩᱜᱼᱟ, ᱩᱱᱤ ᱨᱚᱲ ᱠᱟᱫᱟᱭ, ᱞᱮᱠᱤᱱ ᱪᱮᱱᱮᱞ ᱫᱚ ᱟᱢᱟᱜ ᱤᱭᱟᱹ ᱨᱮ ᱟᱯᱞᱳᱰ ᱠᱟᱱᱟ ᱛᱚ᱾ ᱤᱧᱟᱹᱜ ᱨᱮᱜᱮ ᱟᱯᱞᱳᱰ ᱠᱟᱱᱟ, ᱦᱮᱸ, ᱛᱚ ᱢᱮᱱᱠᱷᱟᱱ ᱩᱱᱤ ᱨᱚᱲ ᱠᱟᱛᱮ ᱟᱨ ᱩᱱᱤ ᱟᱡ ᱫᱟᱫᱟᱣᱟᱜ ᱱᱟᱢᱵᱟᱨ ᱯᱟᱦᱞᱮ ᱯᱟᱛᱟ ᱞᱟᱜᱟᱣ ᱢᱮ, ᱩᱱᱤ ᱥᱟᱛᱮ ᱜᱟᱞᱢᱟᱨᱟᱣ ᱢᱮ, ᱪᱮᱫ ᱯᱨᱚᱵᱞᱮᱢ ᱠᱟᱱᱟ ᱵᱟᱝ ᱠᱟᱱᱟ᱾ ᱟᱯᱮ ᱠᱩᱲᱤ ᱚᱲᱟᱜ ᱦᱚᱲ ᱦᱚᱸ ᱪᱟᱞᱟᱜ ᱢᱮ ᱚᱸᱰᱮ, ᱩᱱᱠᱩ ᱤᱱᱴᱟᱨᱵᱷᱤᱭᱩ ᱦᱟᱛᱟᱣ ᱛᱟᱠᱚ ᱢᱮ᱾ ᱚᱱᱟ ᱠᱟᱛᱷᱟ ᱠᱟᱱᱟ, ᱩᱱᱠᱩᱣᱟᱜ ᱡᱟᱵ ᱤᱭᱟᱹ ᱴᱷᱤᱠ ᱠᱟᱱᱟ, ᱵᱟᱹᱜᱤ ᱥᱟᱯᱷᱟ ᱦᱩᱭ ᱴᱷᱤᱠ ᱠᱟᱱᱟ 3 ᱥᱟᱞ ᱞᱟᱦᱟ ᱨᱮ, ᱟᱨ ᱟᱢ ᱪᱮᱫᱟᱜ ᱚᱱᱟ ᱠᱚ ᱠᱟᱛᱷᱟ ᱱᱤᱛᱚᱝ ᱮᱢ ᱤᱭᱟᱹ ᱞᱟᱜᱟᱣ ᱫᱟ ᱱᱤᱛᱚᱝ ᱤᱭᱟᱹ ᱨᱮ? ᱱᱤᱭᱟᱹ ᱠᱟᱛᱷᱟᱢ ᱵᱟᱰᱟᱭ ᱜᱮᱭᱟ ᱵᱟᱹᱜᱤ ᱥᱟᱯᱷᱟ ᱦᱩᱭ ᱠᱟᱱᱟ? ᱵᱟᱹᱜᱤ ᱥᱟᱯᱷᱟ ᱫᱚ ᱤᱧ ᱫᱚ ᱵᱟᱹᱧ ᱵᱟᱲᱟᱭᱟ᱾ ᱦᱮᱸ, ᱛᱚ ᱯᱷᱤᱨ ᱛᱚ ᱟᱯᱞᱳᱰ ᱟᱢ ᱪᱮᱫᱟᱜ ᱮᱢ ᱟᱯᱞᱳᱰ ᱠᱮᱫᱟ? ᱦᱳᱭ, ᱱᱤᱭᱟᱹ ᱠᱟᱛᱷᱟ ᱠᱟᱱᱟ᱾ ᱩᱱᱤ ᱠᱩᱲᱤ ᱜᱤᱫᱽᱨᱟᱹᱣᱟᱜ ᱡᱤᱱᱫᱮᱜᱤ ᱥᱟᱛᱮ ᱪᱮᱫᱟᱜ ᱮᱢ ᱜᱟᱛᱮᱜ ᱠᱟᱱᱟ ᱟᱢ? ᱟᱢ ᱦᱚᱸ ᱦᱚᱲ ᱦᱚᱯᱚᱱ ᱠᱟᱱ ᱜᱮᱭᱟᱢ, ᱟᱢ ᱦᱚᱸ ᱥᱚᱨᱮᱱ ᱜᱩᱥᱴᱤ ᱨᱮᱱ ᱠᱟᱱ ᱜᱮᱭᱟᱢ᱾ ᱦᱮᱸ ᱠᱟᱱᱟ ᱛᱚ? ᱦᱮᱸ, ᱦᱮᱸ, ᱤᱧ ᱦᱚᱸ ᱥᱚᱨᱮᱱ ᱜᱩᱥᱴᱤ ᱨᱮᱱ᱾ ᱦᱮᱸ, ᱛᱚᱵᱮ ᱛᱚ ᱠᱩᱲᱤ ᱦᱚᱲᱟᱜ ᱡᱤᱱᱫᱮᱜᱤ ᱥᱟᱛᱮ ᱪᱮᱫᱟᱜ ᱮᱢ ᱜᱟᱛᱮᱜ ᱠᱟᱱᱟ? ᱟᱫᱚ ᱤᱧ ᱫᱚ ᱵᱟᱹᱧ ᱜᱟᱛᱮᱜ ᱠᱟᱱᱟ ᱛᱷᱚᱨ, ᱩᱱᱤᱭᱟᱜ ᱢᱮᱴᱟᱨ ᱠᱟᱱᱟ ᱚᱱᱟ ᱫᱚ᱾ ᱩᱱᱤᱭᱟᱜ ᱢᱮᱴᱟᱨ ᱠᱟᱱᱟ, ᱩᱱᱤ ᱯᱟᱜᱚᱞ ᱠᱟᱱᱟᱭ᱾ ᱟᱢ ᱩᱱᱠᱩᱣᱟᱜ ᱚᱲᱟᱜ ᱨᱮ ᱪᱟᱞᱟᱣ ᱠᱟᱛᱮ, ᱚᱱᱟ ᱟᱹᱛᱩᱢ ᱪᱟᱞᱟᱣ ᱠᱟᱱᱟ, ᱩᱱᱠᱩ ᱚᱲᱟᱜ ᱦᱚᱲ ᱥᱟᱛᱮ ᱜᱟᱞᱢᱟᱨᱟᱣ ᱢᱮ᱾ ᱪᱮᱫ ᱠᱟᱱᱟ, ᱪᱮᱫ ᱞᱮᱠᱟᱱᱟᱭ, ᱩᱱᱠᱩ ᱟᱹᱛᱩ ᱨᱮᱱ ᱦᱚᱲ ᱥᱟᱞᱮ ᱜᱟᱞᱢᱟᱨᱟᱣ ᱢᱮ, ᱪᱮᱫ ᱞᱮᱠᱟᱱ ᱦᱚᱲ ᱠᱟᱱᱟᱭ᱾ ᱚᱸᱰᱮ ᱨᱮᱱ ᱢᱟᱹᱡᱷᱤ ᱯᱟᱨᱟᱱᱤᱠ, ᱱᱚᱰᱮ ᱠᱩᱲᱤ ᱨᱮᱱ ᱢᱟᱹᱡᱷᱤ ᱯᱟᱨᱟᱱᱤᱠ, ᱠᱩᱲᱤ ᱟᱹᱛᱩ ᱨᱮᱱ ᱢᱟᱹᱡᱷᱤ ᱯᱟᱨᱟᱱᱤᱠ ᱡᱚᱛᱚ ᱜᱟᱞᱢᱟᱨᱟᱣ ᱠᱟᱛᱮ ᱵᱟᱹᱜᱤ ᱥᱟᱯᱷᱟ ᱦᱩᱭ ᱴᱷᱤᱠ ᱠᱟᱱᱟ᱾ ᱛᱚᱵᱮ ᱚᱱᱟ ᱨᱮᱭᱟᱜ ᱢᱮᱴᱟᱨ ᱨᱮᱭᱟᱜ ᱚᱱᱟ ᱪᱮᱫ ᱵᱟᱵᱚᱫ ᱠᱟᱱᱟ, ᱪᱮᱫ ᱤᱭᱟᱹ ᱛᱮ ᱦᱚᱠ ᱵᱮᱱᱟᱜ ᱠᱟᱱ ᱛᱟᱭᱟ ᱩᱱᱤᱭᱟᱜ ᱟᱯᱞᱳᱰ ᱦᱚᱪᱚ ᱨᱮᱭᱟᱜ, ᱟᱨ ᱟᱢ ᱪᱮᱫᱟᱜ ᱮᱢ ᱟᱯᱞᱳᱰ ᱫᱟ? ᱜᱟᱞᱟᱛ ᱱᱤᱭᱩᱡᱽ ᱪᱮᱫᱟᱜ ᱮᱢ ᱪᱟᱞᱟᱣ? ᱪᱮᱫ ᱱᱤᱭᱩᱡᱽ ᱪᱮᱱᱮᱞ ᱟᱢᱟᱜ ᱠᱟᱱ ᱛᱟᱢᱟ ᱛᱚ, ᱚᱱᱟ ᱪᱮᱱᱮᱞ ᱫᱚ ᱟᱢᱟᱜ ᱠᱟᱱ ᱛᱟᱢᱟ ᱛᱚ᱾ ᱟᱢ ᱡᱟᱵ ᱛᱟᱠ ᱥᱟᱪᱟᱭ ᱡᱟᱱᱠᱟᱨᱤ ᱵᱟᱝ, ᱤᱧ ᱦᱚᱸ ᱡᱟᱦᱟᱱᱟᱜ ᱤᱧ ᱢᱮᱛᱟᱢᱟ ᱛᱚᱵᱮ ᱟᱢᱮᱢ ᱟᱯᱞᱳᱰᱟ ᱚᱱᱟ? ᱜᱟᱞᱟᱛ ᱡᱟᱱᱠᱟᱨᱤᱧ ᱮᱢᱟᱢᱟ᱾ ᱟᱨᱮ, ᱟᱢ ᱵᱟᱭᱟᱱ ᱮᱢ ᱮᱢᱚᱜ ᱠᱷᱟᱡ ᱪᱮᱫᱟᱜ ᱵᱟᱹᱧ ᱟᱯᱞᱳᱰᱟ? ᱦᱮᱸ, ᱟᱫᱚ ᱵᱟᱭᱟᱱᱤᱧ ᱮᱢᱚᱜ ᱠᱟᱱᱟ, ᱚᱱᱟ ᱥᱟᱪᱟᱭ ᱛᱚ ᱡᱟᱱᱠᱟᱨᱤ ᱦᱳᱱᱟ ᱪᱟᱦᱤᱭᱮ᱾ ᱟᱫᱚ ᱮᱱᱛᱮ ᱟᱢᱟᱜ ᱵᱟᱭᱟᱱ ᱵᱟᱝ ᱠᱟᱱᱟ᱾ ᱧᱮᱞ ᱢᱮ, ᱡᱮᱭᱥᱮ ᱟᱢ ᱵᱟᱭᱟᱱ ᱮᱢ ᱮᱢᱚᱜᱼᱟ, ᱟᱫᱚ ᱟᱢ ᱵᱟᱭᱟᱱ ᱮᱢᱚᱜ ᱨᱮᱫᱚ ᱟᱢᱟᱜ ᱥᱟᱪᱟᱭ ᱛᱤᱱᱟᱹᱜ ᱢᱮᱱᱟᱜᱼᱟ ᱵᱟᱹᱱᱩᱜᱼᱟ, ᱚᱱᱟ ᱫᱚ ᱟᱢ ᱜᱮ ᱛᱷᱚᱨᱮᱢ ᱵᱟᱲᱟᱭᱟ, ᱤᱧ ᱫᱚ ᱪᱤᱠᱟ ᱵᱟᱲᱟᱭᱟᱹᱧ? ᱟᱢᱟᱜ ᱵᱟᱭᱟᱱ ᱨᱮᱫᱚ ᱤᱧ ᱫᱚ ᱪᱤᱠᱟ ᱵᱟᱲᱟᱭᱟᱹᱧ ᱵᱚᱞᱮ ᱥᱟᱪᱟᱭ ᱢᱮᱱᱟᱜᱼᱟ ᱥᱮ ᱵᱟᱹᱱᱩᱜᱼᱟ ᱚᱱᱟ ᱫᱚ? ᱵᱟᱝ, ᱦᱮᱸ, ᱛᱚ ᱜᱟᱞᱟᱛ ᱡᱟᱱᱠᱟᱨᱤ ᱟᱢᱮᱢ ᱯᱷᱮᱞᱟᱣᱟ, ᱵᱚᱞᱮ ᱟᱯᱷᱣᱟᱢ ᱯᱷᱮᱞᱟᱣᱟ ᱟᱢ᱾ ᱟᱯᱷᱣᱟ ᱫᱚ ᱵᱟᱹᱧ ᱯᱷᱮᱞᱟᱣᱟ, ᱵᱟᱭᱟᱱ ᱫᱚ ᱧᱮᱞ ᱢᱮ, ᱩᱱᱤ ᱩᱱᱠᱩᱣᱟᱜ ᱢᱮᱴᱟᱨ ᱵᱚᱞᱮ ᱵᱟᱝ, ᱟᱫᱚ ᱩᱱᱠᱩᱣᱟᱜ ᱧᱮᱞ ᱢᱮ, ᱵᱟᱭᱟᱱ ᱫᱚ ᱵᱟᱝ, ᱩᱱᱠᱩᱣᱟᱜ ᱢᱮᱴᱟᱨ ᱟᱢ ᱯᱮᱦᱞᱮ ᱥᱚᱢᱡᱷᱟᱣ ᱵᱩᱡᱷᱟᱹᱣ ᱞᱮᱢ ᱟᱨ ᱤᱥᱠᱮ ᱵᱟᱫ ᱟᱯᱞᱳᱰ ᱢᱮ ᱵᱷᱤᱰᱤᱭᱳ ᱫᱚ᱾ ᱟᱫᱚ ᱚᱱᱟ ᱫᱚ ᱵᱟᱠᱷᱟᱡ ᱵᱷᱤᱰᱤᱭᱳ ᱫᱚᱧ ᱢᱮᱛᱟ ᱠᱚ ᱠᱟᱹᱱᱟᱹᱧ ᱰᱤᱞᱤᱴ ᱢᱮ᱾ ᱱᱚᱛᱮ ᱟᱸᱡᱚᱢ ᱢᱮ, ᱚᱱᱟ ᱫᱚ ᱡᱟᱦᱟᱱᱟᱜ ᱠᱟᱛᱷᱟ ᱵᱟᱭᱟᱱ ᱥᱟᱹᱦᱤᱭᱟ ᱥᱮ ᱵᱟᱝ ᱥᱟᱹᱦᱤᱭᱟ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱢᱮᱱᱠᱷᱟᱱ ᱟᱢ ᱦᱚᱸ ᱱᱤᱛᱚᱜ ᱟᱢ ᱡᱟᱦᱟᱱᱟᱜ ᱵᱟᱭᱟᱱ ᱮᱢ ᱮᱢᱚᱜᱼᱟ, ᱚᱱᱟ ᱨᱮᱫᱚ ᱤᱧ ᱫᱚ ᱪᱮᱫ ᱤᱧ ᱵᱟᱲᱟᱭᱟ ᱛᱤᱱᱟᱹᱜ ᱥᱟᱹᱦᱤ ᱛᱟᱢᱟ ᱥᱮ ᱵᱟᱝ ᱥᱟᱹᱦᱤ ᱛᱟᱢᱟ? ᱚᱱᱟ ᱫᱚ ᱪᱤᱠᱟᱹᱧ ᱢᱮᱱ ᱠᱮᱭᱟ ᱤᱧ ᱫᱚ? ᱤᱧ ᱫᱚ ᱵᱟᱭᱟᱱ ᱦᱟᱛᱟᱣ, ᱧᱮᱞ ᱢᱮ, ᱤᱧ ᱫᱚ ᱵᱟᱭᱟᱱ ᱦᱟᱛᱟᱣ ᱜᱤᱧ ᱵᱟᱲᱟᱭᱟ ᱛᱷᱚᱨ᱾ ᱚᱱᱟᱨᱮ ᱛᱤᱱᱟᱹᱜ ᱥᱟᱹᱨᱤᱭᱟ ᱥᱮ ᱵᱟᱝ ᱥᱟᱹᱨᱤᱭᱟ, ᱚᱱᱟ ᱫᱚ ᱚᱦᱚᱧ ᱢᱮᱱ ᱠᱮᱭᱟ᱾ ᱡᱟᱦᱟᱸᱭ ᱚᱠᱚᱭᱴᱟᱜ ᱵᱟᱭᱟᱱ ᱮᱢᱚᱜᱼᱟ, ᱤᱧ ᱫᱚ ᱵᱟᱭᱟᱱᱤᱧ ᱦᱟᱛᱟᱣᱟ᱾ ᱵᱟᱭᱟᱱᱮᱢ ᱦᱟᱛᱟᱣᱟ, ᱴᱷᱤᱠ ᱜᱮᱭᱟ᱾ ᱟᱢ ᱦᱚᱸ ᱵᱟᱭᱟᱱ ᱮᱢ, ᱟᱢ ᱦᱚᱸ ᱵᱟᱭᱟᱱ ᱮᱢ ᱮᱢᱚᱜ ᱠᱷᱟᱱ, ᱟᱢᱟᱜ ᱵᱟᱭᱟᱱ ᱦᱚᱸᱧ ᱦᱟᱛᱟᱣ ᱛᱟᱢᱟ᱾ ᱛᱚ ᱩᱱᱠᱩᱣᱟᱜ ᱪᱮᱫ ᱢᱮᱴᱟᱨ ᱠᱟᱱᱟ ᱵᱟᱝ ᱠᱟᱱᱟ, ᱛᱚ ᱟᱢ ᱚᱱᱟ ᱠᱚ ᱡᱟᱱᱠᱟᱨᱤ ᱦᱳᱱᱟ ᱪᱟᱦᱤᱭᱮ ᱛᱚ ᱟᱢ᱾ ᱩᱱᱤ ᱱᱚᱝᱠᱟ ᱱᱚᱝᱠᱟᱭ ᱨᱚᱲ ᱠᱟᱫᱟ, ᱟᱢ ᱚᱠᱚᱭ ᱠᱚᱣᱟᱜ ᱡᱤᱱᱫᱮᱜᱤᱢ ᱵᱚᱨᱵᱟᱫ ᱫᱟ, ᱚᱱᱟ ᱫᱚ ᱟᱢᱮᱢ ᱵᱟᱰᱟᱭᱟ᱾ ᱪᱤᱠᱟᱹᱧ ᱵᱟᱲᱟᱭᱟ ᱤᱧ ᱫᱚ ᱚᱱᱟ ᱫᱚ? ᱦᱮᱸ? ᱤᱧ ᱫᱚ ᱪᱤᱠᱟ ᱵᱟᱲᱟᱭᱟᱹᱧ ᱚᱱᱟ ᱫᱚ? ᱩᱱᱠᱤᱱᱟᱜ ᱪᱮᱫ ᱞᱮᱠᱟᱱ ᱢᱟᱢᱞᱟ, ᱤᱧ ᱫᱚ ᱛᱷᱚᱲᱤ ᱚᱠᱚᱭ ᱥᱚᱸᱜᱮ ᱟᱢ ᱡᱷᱩᱴᱷᱟ FIR ᱪᱮᱫᱟᱜ ᱮᱢ ᱤᱭᱟᱹ ᱯᱷᱮᱞᱟᱣ ᱫᱟ ᱟᱢ? ᱞᱟᱹᱭ ᱢᱮᱥᱮ ᱟᱢ᱾ ᱟᱨᱮ ᱡᱚᱴᱷᱟᱣᱟ ᱥᱮ ᱵᱟᱝ ᱡᱚᱴᱷᱟᱣᱟ ᱤᱧ ᱫᱚ ᱪᱤᱠᱟᱹᱧ ᱵᱟᱲᱟᱭᱟ? ᱚᱱᱟ ᱫᱚ ᱩᱱᱤᱭ ᱯᱷᱟᱭᱞᱟᱣ ᱟᱠᱟᱫ ᱛᱷᱚᱨ, ᱩᱱᱤ ᱵᱟᱲᱟᱭ, ᱩᱱᱤᱭᱟᱜ ᱵᱟᱭᱟᱱ ᱟᱢ ᱚᱱᱟ ᱫᱚ᱾ ᱩᱱᱤ ᱠᱩᱞᱤᱭᱮᱢ, ᱟᱢ ᱩᱱᱤ ᱠᱩᱞᱤᱭᱮᱢ, ᱵᱚᱞᱮ ᱟᱢᱟᱜ ᱛᱟᱞᱟᱠ ᱦᱩᱭ ᱠᱟᱱᱟ ᱥᱮ ᱵᱟᱝ ᱦᱩᱭ ᱠᱟᱱᱟ? ᱟᱨ ᱟᱛᱳ ᱢᱚᱬᱮ ᱦᱚᱲ ᱠᱚ ᱡᱟᱣᱨᱟ ᱞᱮᱱᱟ ᱱᱤᱭᱟᱹ ᱵᱟᱨᱮᱛᱮ ᱥᱮ ᱵᱟᱝ ᱤᱭᱟᱹ ᱦᱩᱭ ᱠᱟᱱᱟ? ᱠᱷᱟᱹᱞᱤ ᱱᱤᱭᱟᱹ ᱠᱩᱞᱤᱭᱮᱢ᱾ ᱟᱨ ᱚᱱᱟ ᱫᱚ ᱪᱮᱫᱟᱜ ᱵᱟᱭ ᱨᱚᱲ ᱞᱮᱫᱟ ᱵᱚᱞᱮ, ᱦᱮᱸ, ᱛᱟᱞᱟᱠ ᱦᱩᱭ ᱴᱷᱤᱠ ᱠᱟᱱᱟ ᱟᱹᱞᱤᱧᱟᱜ? ᱟᱫᱚ ᱚᱱᱟ ᱫᱚ ᱮᱱᱛᱮ ᱩᱱᱤ ᱵᱟᱲᱟᱭᱟ, ᱪᱮᱫᱟᱜ ᱵᱟᱭ ᱨᱚᱲ ᱞᱮᱫᱟ? ᱚᱱᱟ ᱫᱚ ᱦᱮᱸ, ᱩᱱᱤ ᱵᱟᱲᱟᱭᱟ᱾ ᱛᱚ ᱦᱮᱸ, ᱟᱫᱚ ᱞᱟᱹᱭᱟᱢ ᱠᱟᱹᱱᱟᱹᱧ ᱛᱟᱞᱟᱠ ᱦᱩᱭ ᱴᱷᱤᱠ ᱠᱟᱱᱟ, ᱟᱫᱚ ᱚᱱᱟ ᱨᱮᱭᱟᱜ ᱟᱯᱞᱳᱰ ᱢᱮ ᱟᱢ ᱱᱤᱛᱚᱝ᱾ ᱦᱮᱸ, ᱦᱮᱸ, ᱟᱢ ᱪᱮᱫ ᱠᱚᱢ ᱨᱚᱲᱟ ᱚᱱᱟᱧ ᱟᱯᱞᱳᱰᱟ, ᱪᱤᱠᱟᱣ ᱠᱟᱱᱟ? ᱚᱱᱟ ᱛᱚ ᱤᱧᱟᱹᱜ ᱠᱟᱛᱷᱟ ᱠᱟᱱᱟ ᱫᱚ ᱠᱟᱱᱟ ᱪᱮᱫ, ᱵᱷᱤᱰᱤᱭᱳ ᱫᱚ ᱰᱤᱞᱤᱴ ᱢᱮ, ᱟᱨ ᱠᱷᱟᱡ ᱠᱳᱨᱴ ᱛᱮᱜᱮ ᱪᱟᱞᱟᱜ ᱠᱟᱹᱱᱟᱹᱧ᱾ ᱢᱤᱫ ᱫᱷᱟᱣ ᱟᱢᱟᱜ ᱵᱟᱨᱮᱛᱮ ᱵᱚᱞᱮ ᱜᱩᱜᱚᱞ ᱨᱮ ᱟᱢ ᱢᱤᱫ ᱫᱷᱟᱣ ᱥᱟᱨᱪ ᱢᱮ, ᱵᱚᱞᱮ ᱤᱧ ᱡᱷᱩᱴᱟ ᱠᱷᱚᱵᱚᱨ ᱯᱷᱮᱞᱟᱣ ᱞᱟᱹᱜᱤᱫ ᱪᱮᱫ ᱠᱚ ᱠᱟᱨᱣᱟᱭ ᱤᱧᱟᱹᱜ ᱩᱯᱚᱨ ᱨᱮ ᱦᱩᱭ ᱫᱟᱲᱮᱭᱟᱜᱼᱟ, ᱥᱮ ᱚᱠᱚᱭ ᱩᱯᱚᱨ ᱨᱮ ᱦᱩᱭ ᱫᱟᱲᱮᱭᱟᱜᱼᱟ? ᱡᱟᱦᱟᱸᱭ ᱵᱮᱭᱟᱱ ᱮ ᱮᱢᱚᱜ ᱠᱟᱱᱟ ᱩᱱᱤ ᱩᱯᱚᱨ ᱨᱮ, ᱥᱮ ᱚᱠᱚᱭᱟᱜ ᱪᱮᱱᱮᱞ ᱠᱟᱱᱟ ᱩᱱᱤ ᱩᱯᱚᱨ ᱨᱮ? ᱟᱨ ᱵᱟᱭᱟᱱ ᱫᱚ ᱩᱱᱤ ᱮᱢᱚᱜ ᱠᱟᱱᱟ ᱛᱚ᱾ ᱦᱮᱸ, ᱠᱷᱟᱹᱞᱤ ᱱᱤᱭᱟᱹ ᱯᱟᱛᱟ ᱞᱟᱜᱟᱣ ᱢᱮ, ᱯᱷᱤᱨ ᱤᱥᱠᱮ ᱵᱟᱫ ᱟᱢ, ᱟᱢᱟᱜ ᱢᱚᱱᱮ, ᱟᱢ ᱵᱷᱤᱰᱤᱭᱳᱢ ᱰᱤᱞᱤᱴ ᱪᱟᱦᱮ ᱵᱟᱢ ᱰᱤᱞᱤᱴ᱾ ᱠᱷᱟᱹᱞᱤ ᱟᱢ ᱯᱟᱛᱟ ᱞᱟᱜᱟᱣ ᱢᱮ, ᱱᱤᱭᱟᱹ ᱠᱟᱹᱱᱩᱱᱤ ᱩᱯᱚᱨ ᱨᱮ ᱦᱩᱭᱩᱜᱼᱟ, ᱩᱱᱤ ᱵᱟᱭᱟᱱ ᱮᱢᱚᱜ ᱠᱟᱱ ᱩᱱᱤ ᱩᱯᱚᱨ ᱨᱮ, ᱭᱟ ᱥᱮ ᱪᱮᱱᱮᱞ ᱠᱮ ᱩᱯᱚᱨ ᱨᱮ? ᱪᱮᱱᱮᱞ ᱠᱮ ᱩᱯᱚᱨ ᱨᱮ ᱛᱚ ᱟᱢ ᱩᱯᱚᱨ ᱨᱮ ᱦᱩᱭ ᱫᱟᱲᱮᱭᱟᱜᱼᱟ᱾ ᱟᱨ ᱟᱢ ᱚᱠᱟ ᱠᱷᱚᱱ ᱮᱢ ᱨᱚᱲ ᱮᱫᱟ, ᱚᱠᱟ ᱠᱷᱚᱱ? ᱟᱫᱚ ᱟᱢ ᱯᱟᱛᱟ ᱞᱟᱜᱟᱣ ᱢᱮ, ᱤᱥᱠᱮ ᱵᱟᱫ ᱟᱢᱟᱜ ᱢᱚᱱᱮ, ᱟᱢᱮᱢ ᱰᱤᱞᱤᱴ ᱪᱟᱦᱮ ᱵᱟᱢ ᱰᱤᱞᱤᱴ᱾ ᱦᱮᱸ, ᱟᱢ ᱚᱠᱟ ᱠᱷᱚᱱ ᱮᱢ ᱨᱚᱲ ᱮᱫᱟ, ᱚᱱᱟ ᱞᱟᱹᱭ ᱞᱮᱢ᱾ ᱦᱮᱞᱳ᱾ ᱦᱮᱸ, ᱚᱱᱟ ᱫᱚ ᱪᱷᱚᱲᱚ, ᱱᱤᱛᱚᱝ ᱪᱮᱫ ᱞᱟᱝ ᱜᱟᱞᱢᱟᱨᱟᱜ ᱠᱟᱱᱟ, ᱚᱱᱟ ᱞᱟᱹᱭ ᱢᱮ᱾ ᱰᱤᱞᱤᱴᱟᱢ ᱥᱮ ᱵᱟᱢ ᱰᱤᱞᱤᱴᱟ? ᱦᱳᱭ, ᱤᱱᱟᱹᱜᱮ᱾ ᱟᱢ ᱚᱠᱚᱭ ᱠᱟᱱᱟᱢ, ᱵᱟᱝ ᱠᱟᱱᱟᱢ, ᱚᱱᱟᱢ ᱞᱟᱹᱭ᱾ ᱡᱟᱦᱟᱸᱭ ᱠᱟᱱ ᱜᱤᱧ, ᱡᱟᱦᱟᱸᱭ ᱠᱟᱱ ᱜᱤᱧ, ᱟᱫᱚ ᱪᱤᱠᱟᱹᱭᱮᱱᱟ? ᱟᱫᱚ ᱪᱮᱫ ᱪᱤᱠᱟᱹᱭᱮᱱᱟ? ᱟᱫᱚ ᱤᱧ ᱟᱪᱪᱷᱟ, ᱟᱢᱟᱜ ᱵᱷᱤᱰᱤᱭᱳᱧ ᱧᱮᱞ ᱠᱮᱫᱟ, ᱤᱱᱟᱹᱛᱮ ᱟᱢᱤᱧ ᱯᱷᱳᱱ ᱟᱫ ᱢᱮᱭᱟ᱾ ᱟᱢ ᱱᱟᱢᱵᱟᱨ ᱚᱱᱟ ᱨᱮᱢ ᱫᱚᱦᱚ ᱠᱟᱫᱟ, ᱚᱱᱟ ᱱᱟᱢᱵᱟᱨ ᱩᱰᱩᱠ ᱠᱟᱛᱮ ᱟᱢᱤᱧ ᱠᱚᱞ ᱟᱫ ᱢᱮᱭᱟ᱾ ᱡᱟᱦᱟᱱᱟᱜ ᱜᱟᱞᱟᱛ ᱤᱧ ᱠᱟᱹᱢᱤ ᱠᱮᱫᱟ? ᱟᱫᱚ ᱤᱧ ᱵᱟᱲᱟᱭ ᱡᱟᱹᱨᱩᱲ ᱛᱷᱚᱨ, ᱤᱧ ᱚᱠᱚᱭ ᱥᱚᱸᱜᱮᱧ ᱜᱟᱞᱢᱟᱨᱟᱣ ᱠᱟᱱᱟ᱾ ᱛᱚ ᱵᱟᱝ, ᱟᱢ ᱚᱠᱚᱭ ᱤᱱᱴᱟᱨᱵᱷᱤᱭᱩᱢ ᱦᱟᱛᱟᱣ ᱠᱟᱫᱟ, ᱩᱱᱤᱭᱟᱜ ᱟᱢ ᱠᱩᱞᱤᱭᱮᱢ ᱵᱚᱞᱮ, ᱟᱢ ᱢᱮᱛᱟᱜᱼᱟ, ᱟᱵᱮᱱᱟᱜ ᱛᱟᱞᱟᱠ ᱦᱩᱭ ᱠᱟᱱᱟ ᱥᱮ ᱵᱟᱝ ᱦᱩᱭ ᱠᱟᱱᱟ? ᱠᱷᱟᱹᱞᱤ ᱱᱤᱭᱟᱹ ᱠᱩᱞᱤᱭᱮᱢ, ᱦᱮᱸ ᱭᱟᱭ ᱥᱮ ᱵᱟᱝ ᱟᱭ ᱦᱟᱸᱜ᱾ ᱟᱨ ᱤᱥᱠᱮ ᱵᱟᱫ ᱩᱱᱠᱩ ᱚᱲᱟᱜ ᱨᱮᱱ ᱠᱩᱞᱤ ᱠᱚᱢ ᱥᱮ ᱩᱱᱠᱩ ᱴᱷᱮᱱ ᱨᱮᱱ ᱦᱚᱲ ᱠᱩᱞᱤ ᱠᱚᱢ ᱥᱮ ᱟᱨᱚ ᱠᱩᱲᱤ ᱛᱟᱠᱚ ᱚᱲᱟᱜ ᱨᱮᱱ ᱠᱩᱞᱤ ᱠᱚᱢ ᱵᱚᱞᱮ ᱪᱮᱫ ᱠᱟᱛᱷᱟ ᱠᱟᱱᱟ, ᱪᱮᱫ ᱢᱮᱴᱟᱨ ᱠᱟᱱᱟ᱾ ᱟᱪᱪᱷᱟ, ᱴᱷᱤᱠ ᱜᱮᱭᱟ᱾ ᱤᱥᱠᱮ ᱵᱟᱫ ᱟᱢ ᱟᱯᱞᱳᱰ ᱢᱮ᱾ ᱟᱪᱪᱷᱟ, ᱴᱷᱤᱠ ᱜᱮᱭᱟ, ᱚᱱᱟ ᱠᱚ ᱡᱚᱛᱚᱧ ᱠᱩᱞᱤ ᱠᱚᱜᱟ᱾ ᱟᱢ ᱚᱠᱚᱭ ᱠᱟᱱᱟᱢ, ᱟᱢ? ᱵᱟᱝ ᱵᱚᱞᱮ ᱟᱢ ᱠᱩᱞᱤ ᱠᱚᱢ, ᱤᱧ ᱫᱚ ᱵᱟᱹᱧ ᱞᱟᱹᱭ ᱟᱢᱟ ᱚᱠᱚᱭ ᱠᱟᱹᱱᱟᱹᱧ ᱵᱟᱝ ᱠᱟᱹᱱᱟᱹᱧ᱾ ᱪᱮᱫ ᱞᱟᱹᱜᱤᱫ ᱤᱧ ᱞᱟᱹᱭ ᱟᱢᱟ ᱤᱧ? ᱪᱮᱫ ᱞᱟᱹᱜᱤᱫ ᱵᱟᱢ ᱞᱟᱹᱭᱟᱹᱧᱟ? ᱪᱮᱫ ᱞᱟᱹᱜᱤᱫ ᱮᱢ ᱯᱷᱳᱱ ᱠᱟᱣᱫᱤᱧᱟ? ᱦᱮᱸ᱾ ᱚ᱾ ᱪᱮᱫ ᱞᱟᱹᱜᱤᱫ? ᱦᱮᱸ, ᱢᱟ ᱛᱚᱵᱮ ᱟᱢ ᱡᱟᱦᱟᱱᱟᱜ ᱮᱢ ᱪᱤᱠᱟ᱾ ᱦᱮᱸ, ᱢᱟ ᱡᱟᱦᱟᱱᱟᱜ ᱮᱢ ᱪᱤᱠᱟᱹᱭᱟ, ᱟᱢ ᱪᱤᱠᱟᱹᱭ ᱢᱮ ᱛᱚᱵᱮ ᱯᱷᱤᱨ᱾ ᱪᱮᱫ ᱞᱟᱹᱜᱤᱫ ᱛᱚᱵᱮᱢ ᱯᱷᱳᱱ ᱟᱹᱫᱤᱧᱟ ᱵᱟᱢ ᱞᱟᱹᱭ ᱠᱷᱟᱡ ᱟᱢ ᱚᱠᱚᱭ ᱠᱟᱱᱟᱢ? ᱤᱧ ᱫᱚ ᱟᱢ ᱜᱟᱞᱟᱛ ᱟᱯᱷᱣᱟ ᱯᱷᱮᱞᱟᱣ ᱫᱟ, ᱚᱱᱟ ᱨᱤᱧ ᱯᱷᱳᱱ ᱟᱫ ᱢᱮᱭᱟ᱾ ᱟᱨᱮ, ᱜᱟᱞᱟᱛ ᱟᱯᱷᱣᱟ ᱫᱚ ᱤᱧ ᱫᱚ ᱵᱟᱹᱧ ᱯᱷᱮᱞᱟᱣ ᱟᱠᱟᱫ ᱛᱷᱚᱨ᱾ ᱦᱮᱸ, ᱟᱫᱚ ᱚᱱᱟ ᱥᱟᱹᱨᱤᱭᱟᱜ ᱠᱟᱱ ᱜᱮᱭᱟ, ᱦᱟᱝ? ᱥᱟᱹᱨᱤᱭᱟᱜ ᱫᱚ ᱮᱱᱛᱮ ᱩᱱᱤ, ᱚᱱᱟ ᱫᱚ ᱪᱤᱠᱟᱹᱧ ᱢᱮᱱ ᱠᱮᱭᱟ ᱥᱟᱹᱨᱤᱭᱟᱜ ᱥᱮ ᱵᱟᱝ ᱠᱟᱱᱟ? ᱩᱱᱤ ᱫᱚ ᱩᱱᱤ ᱵᱟᱭᱟᱱᱮ ᱮᱢ ᱠᱟᱱᱟ᱾ ᱦᱮᱸ, ᱦᱮᱸ, ᱟᱪᱪᱷᱟ᱾